ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱛᱮᱦᱮᱧ 3469 ᱜᱚᱴᱟᱝ ᱢᱟᱪᱮᱛ ᱠᱚ ᱮᱯᱚᱭᱮᱱᱴᱢᱮᱱᱴ ᱞᱮᱴᱟᱨ ᱮ ᱪᱟᱞᱟᱫ ᱠᱚᱣᱟ᱾ ᱯᱚᱱᱚᱛ ᱨᱮ ᱟᱹᱰᱤ ᱥᱮᱨᱢᱟ ᱛᱟᱭᱚᱢ ᱨᱤᱡᱤᱭᱚᱱᱟᱞ ᱟᱨ ᱴᱨᱟᱭᱵᱟᱞ ᱞᱮᱝᱜᱩᱭᱮᱡᱽ ᱨᱮᱱ ᱢᱟᱪᱮᱛ ᱠᱚ ᱮᱯᱚᱭᱮᱱᱴᱢᱮᱱᱴ ᱞᱮᱴᱟᱨ ᱠᱚ ᱮᱢᱟᱣᱟᱠᱟᱫ ᱠᱚᱣᱟ᱾ ᱟᱨ ᱱᱚᱣᱟ ᱢᱩᱫᱽᱨᱮ ᱥᱟᱱᱛᱟᱞᱤ, ᱢᱩᱱᱰᱟᱨᱤ, ᱠᱩᱲᱩᱠ, ᱱᱟᱜᱽᱯᱩᱨᱤ ᱵᱷᱟᱥᱟ ᱨᱮᱱ ᱢᱟᱪᱮᱛ ᱠᱚ ᱵᱟᱦᱟᱞ ᱟᱠᱟᱫ ᱠᱚᱣᱟ᱾ ᱥᱟᱱᱛᱟᱲᱤ ᱯᱟᱹᱨᱥᱤ ᱛᱮ 42 ᱜᱚᱴᱟᱝ ᱢᱟᱪᱮᱛ ᱠᱚ ᱮᱯᱚᱭᱮᱱᱴᱢᱮᱱᱴ ᱞᱮᱴᱟᱨ ᱠᱚ ᱮᱢ ᱟᱠᱟᱫ ᱠᱚᱣᱟ᱾ ᱟᱨ ᱩᱱᱠᱩ ᱢᱟᱪᱮᱛ ᱥᱟᱞᱟᱜ ᱟᱞᱮᱨᱮᱱ ᱠᱚᱨᱮᱥᱯᱚᱱᱰᱮᱱᱴ ᱥᱩᱨᱮᱱᱫᱨᱚ ᱥᱚᱨᱮᱱ ᱮ ᱛᱟᱦᱮᱸ ᱟᱠᱟᱱ ᱛᱟᱦᱮᱸᱫ, ᱜᱟᱞᱢᱟᱨᱟᱣ ᱠᱟᱫᱟᱭ᱾ ᱫᱮᱞᱟ ᱵᱚᱱ ᱧᱮᱞ ᱞᱮᱜᱮ᱾ ᱟᱹᱰᱤ ᱵᱚᱪᱷᱚᱨ ᱵᱟᱫ ᱡᱷᱟᱲᱠᱷᱚᱸᱰ ᱨᱮ ᱴᱨᱟᱭᱵᱟᱞ ᱞᱮᱝᱜᱩᱭᱮᱡᱽ ᱥᱟᱱᱛᱷᱟᱞᱤ ᱨᱮ ᱢᱟᱦᱟᱥᱚᱭ ᱠᱚ ᱵᱟᱦᱟᱞᱚᱜ ᱠᱟᱱᱟ᱾ ᱛᱮᱦᱮᱧ 3500 ᱥᱤᱠᱥᱚᱠ ᱱᱚᱰᱮ ᱱᱤᱭᱩᱠᱛᱤ ᱯᱚᱛᱨᱚ ᱠᱚ ᱧᱟᱢ ᱠᱮᱫᱟ ᱟᱨ ᱚᱱᱟ ᱱᱤᱭᱩᱠᱛᱤ ᱯᱚᱛᱨᱚ ᱨᱮ ᱥᱟᱱᱛᱷᱟᱞᱤ ᱵᱷᱟᱥᱟ ᱨᱮᱱ ᱴᱤᱪᱟᱨ ᱦᱚᱸ ᱢᱮᱱᱟᱜ ᱠᱚᱣᱟ᱾ ᱫᱩᱢᱠᱟ ᱡᱮᱞᱟ ᱨᱮᱱ ᱴᱤᱪᱟᱨ ᱱᱚᱰᱮ ᱤᱧ ᱥᱚᱸᱜᱮ ᱠᱚ ᱫᱩᱲᱩᱵ ᱠᱟᱱᱟ᱾ ᱱᱩᱠᱩ ᱠᱚ ᱢᱟᱦᱟᱥᱚᱭ ᱠᱚ ᱵᱮᱱᱟᱣ ᱠᱟᱱᱟ, ᱚᱠᱚᱭ ᱫᱚ ᱥᱟᱱᱛᱷᱟᱞᱤ ᱠᱚ ᱯᱟᱲᱦᱟᱣ ᱠᱚᱣᱟ, ᱪᱮᱫ ᱞᱮᱠᱟ ᱠᱚ ᱯᱟᱲᱦᱟᱣ ᱠᱚᱣᱟ, ᱥᱟᱱᱛᱷᱟᱞᱤ ᱜᱤᱫᱽᱨᱟᱹ ᱠᱚ ᱯᱟᱲᱦᱟᱜᱼᱟ, ᱥᱟᱱᱛᱷᱟᱞᱤ ᱜᱤᱫᱽᱨᱟᱹ ᱠᱚ ᱥᱠᱩᱞ ᱨᱮᱠᱚ ᱯᱟᱲᱦᱟᱜᱼᱟ, ᱱᱚᱣᱟ ᱢᱤᱫᱴᱮᱱ ᱴᱨᱮᱱᱰ, ᱱᱚᱣᱟ ᱯᱚᱨᱚᱢᱯᱚᱨᱟ ᱱᱚᱰᱮ ᱡᱷᱟᱲᱠᱷᱚᱸᱰ ᱨᱮ ᱮᱦᱚᱵᱚᱜ ᱠᱟᱱᱟ ᱦᱟᱸᱜ᱾ ᱟᱨ ᱯᱟᱹᱦᱤᱞ ᱫᱷᱟᱣ ᱱᱩᱱᱟᱹᱜ ᱢᱟᱨᱟᱝ ᱥᱚᱝᱠᱷᱭᱟ ᱨᱮ ᱱᱚᱰᱮ ᱥᱟᱱᱛᱟᱞᱤ ᱴᱤᱪᱟᱨ ᱠᱚ ᱵᱟᱦᱟᱞᱚᱜ ᱠᱟᱱᱟ᱾ ᱛᱚᱵᱮ ᱛᱤᱱᱟᱹᱜ ᱵᱚᱪᱷᱚᱨ ᱵᱟᱫ ᱯᱮ ᱱᱚᱣᱟ ᱱᱩᱠᱨᱤ ᱞᱟᱹᱜᱤᱫ ᱯᱮ ᱠᱚᱭᱚᱜ ᱦᱚᱨ ᱠᱮᱫᱟ? ᱠᱚᱭᱚᱜ ᱦᱚᱨ ᱠᱮᱫᱟᱞᱮ, ᱱᱤᱛᱚᱜ ᱞᱟᱜᱽᱵᱷᱟᱜᱽ ᱟᱞᱮᱭᱟᱜ ᱫᱚ 16 ᱨᱮ ᱮᱠᱡᱟᱢ ᱞᱮ ᱚᱞ ᱞᱮᱫᱟ, ᱤᱱᱟᱹ ᱠᱟᱛᱮ ᱯᱷᱤᱨ ᱟᱨᱦᱚᱸ ᱱᱤᱛᱚᱜ ᱱᱤᱭᱟᱹ 19 ᱨᱮ ᱱᱚᱜᱼᱚᱭ ᱤᱭᱟᱹ ᱦᱩᱭ ᱞᱮᱱᱟ, ᱢᱮᱱᱠᱷᱟᱱ ᱚᱸᱰᱮ ᱫᱚ ᱵᱟᱝ ᱦᱩᱭ ᱞᱮᱱ ᱛᱟᱞᱮᱭᱟ᱾ ᱱᱤᱛᱚᱜ ᱱᱚᱜᱼᱚᱭ ᱱᱤᱛᱚᱜ ᱞᱮ ᱧᱟᱢ ᱠᱮᱫᱟ ᱱᱤᱭᱩᱠᱛᱤ ᱯᱚᱛᱨᱚ᱾ ᱛᱤᱱᱟᱹᱜ ᱦᱚᱲ ᱢᱮᱱᱟᱜ ᱯᱮᱭᱟ ᱫᱩᱢᱠᱟ ᱡᱮᱞᱟ ᱠᱷᱚᱱ? ᱢᱚᱬᱮ ᱦᱚᱲ ᱢᱮᱱᱟᱜ ᱞᱮᱭᱟ᱾ ᱡᱟᱹᱥᱛᱤ ᱫᱚ ᱜᱚᱜᱚ ᱦᱚᱲ ᱜᱮ ᱢᱮᱱᱟᱜ ᱯᱮᱭᱟ? ᱢᱤᱫ ᱦᱚᱲ ᱵᱟᱵᱟ ᱦᱚᱲ ᱢᱮᱱᱟᱭᱟ᱾ ᱪᱚᱞᱚ, ᱱᱚᱰᱮ ᱢᱚᱦᱤᱞᱟ ᱥᱚᱥᱚᱠᱛᱤᱠᱚᱨᱚᱱ ᱧᱮᱞ ᱧᱟᱢᱚᱜ ᱠᱟᱱᱟ, ᱵᱟᱝ? ᱟᱪᱪᱷᱟ, ᱪᱮᱫ ᱞᱮᱠᱟ ᱜᱤᱫᱽᱨᱟᱹ ᱯᱮ ᱯᱟᱲᱦᱟᱣ ᱠᱚᱣᱟ? ᱥᱟᱱᱛᱷᱟᱞᱤ ᱨᱮ ᱪᱮᱫ ᱯᱟᱲᱦᱟᱣ ᱢᱮᱱᱟᱜᱼᱟ? ᱠᱳᱨᱥ ᱨᱮ ᱪᱮᱫ ᱢᱮᱱᱟᱜᱼᱟ ᱥᱟᱱᱛᱷᱟᱞᱤ ᱠᱳᱨᱥ ᱨᱮ? ᱠᱳᱨᱥ ᱨᱮᱫᱚ ᱫᱮᱵᱽᱱᱟᱜᱚᱨᱤ ᱛᱮᱜᱮ ᱢᱮᱱᱟᱜᱼᱟ᱾ ᱫᱮᱵᱽᱱᱟᱜᱚᱨᱤ ᱛᱮᱜᱮ ᱢᱮᱱᱟᱜᱼᱟ ᱠᱳᱨᱥ ᱨᱮᱫᱚ᱾ ᱠᱳᱨᱥ ᱨᱮᱫᱚ ᱢᱮᱱᱟᱜᱼᱟ ᱢᱚᱦᱟᱛᱢᱟ ᱜᱟᱱᱫᱷᱤ ᱟᱨ ᱡᱤᱵᱚᱱ ᱪᱚᱨᱤᱛᱨᱚ, ᱩᱱᱤᱭᱟᱜ ᱱᱟᱦᱟᱜ ᱢᱮᱱᱟᱜᱼᱟ ᱥᱟᱱᱛᱷᱟᱞᱤ ᱛᱮ, ᱟᱨ ᱠᱟᱛᱷᱱᱤ ᱟᱨ ᱜᱟᱛᱷᱱᱤ ᱟᱨ ᱨᱚᱱᱚᱲ ᱢᱮᱱᱟᱜᱼᱟ, ᱜᱨᱟᱢᱟᱨ᱾ ᱚᱱᱟ ᱨᱮᱭᱟᱜ ᱯᱩᱛᱷᱤ ᱢᱮᱱᱟᱜᱼᱟ? ᱦᱳᱭ, ᱢᱮᱱᱟᱜᱼᱟ᱾ ᱦᱳᱭ᱾ ᱦᱳᱭ, ᱪᱷᱟᱯᱟ ᱟᱠᱟᱱᱟ᱾ ᱟᱫᱚ ᱚᱱᱟ ᱯᱩᱛᱷᱤ ᱫᱚ ᱚᱞᱪᱤᱠᱤ ᱨᱮ ᱪᱷᱟᱯᱟᱣ ᱟᱠᱟᱱᱟ ᱥᱮ ᱫᱮᱵᱽᱱᱟᱜᱚᱨᱤ ᱞᱤᱯᱤ ᱨᱮ ᱪᱷᱟᱯᱟᱣ ᱟᱠᱟᱱᱟ? ᱱᱤᱛᱚᱜ ᱫᱚ ᱱᱟᱦᱟᱜ ᱫᱮᱵᱽᱱᱟᱜᱚᱨᱤ ᱞᱤᱯᱤ ᱛᱮᱜᱮ, ᱛᱟᱭᱱᱚᱢ ᱛᱮ ᱠᱟᱹᱡ ᱠᱟᱹᱡ ᱛᱮ ᱱᱟᱦᱟᱜ ᱚᱱᱟ ᱫᱚ ᱤᱭᱟᱹ ᱠᱷᱟᱡ ᱫᱚ ᱱᱟᱦᱟᱜ ᱞᱤᱯᱤ ᱛᱮ ᱵᱚᱫᱚᱞᱚᱜ ᱠᱷᱟᱡ᱾ ᱟᱨ ᱱᱤᱛᱚᱜ ᱫᱚ ᱱᱟᱦᱟᱜ ᱢᱟᱲᱟᱝ ᱢᱟᱲᱟᱝ ᱫᱷᱟᱣ ᱫᱚ ᱜᱤᱫᱽᱨᱟᱹ ᱦᱚᱸᱛᱚ ᱚᱥᱩᱵᱤᱫᱷᱟ ᱠᱚ ᱵᱩᱡᱷᱟᱹᱣᱟ, ᱮᱱᱠᱷᱟᱡ ᱫᱚ ᱱᱟᱦᱟᱜ ᱫᱮᱵᱽᱱᱟᱜᱚᱨᱤ ᱞᱤᱯᱤ ᱛᱮᱜᱮ᱾ ᱟᱯᱮ ᱚᱞᱪᱤᱠᱤ ᱯᱮ ᱯᱟᱲᱦᱟᱣ ᱟᱠᱟᱱ ᱜᱮᱭᱟ? ᱥᱟᱱᱛᱷᱟᱞ ᱯᱟᱨᱜᱟᱱᱟ ᱨᱮ, ᱫᱩᱢᱠᱟ ᱨᱮ ᱚᱞᱪᱤᱠᱤ ᱟᱸᱜᱚᱪ ᱵᱟᱠᱚ ᱢᱮᱱᱫᱟ ᱟᱹᱰᱤ ᱩᱛᱟᱹᱨ ᱦᱚᱲ᱾ ᱪᱮᱫ ᱢᱮᱱ ᱡᱚᱝ ᱠᱟᱱᱟ ᱟᱯᱮ ᱢᱟᱦᱟᱥᱚᱭ ᱠᱚᱣᱟᱜ? ᱵᱟᱝᱜᱮ, ᱚᱱᱟ ᱫᱚ ᱴᱷᱤᱠ ᱜᱮᱭᱟ, ᱪᱮᱫ ᱞᱮ ᱢᱮᱱᱟ, ᱚᱱᱟ ᱫᱚ ᱟᱠᱚ ᱟᱠᱚᱣᱟᱜ ᱩᱭᱦᱟᱹᱨ ᱠᱟᱱᱟ᱾ ᱟᱫᱚ ᱯᱟᱲᱦᱟᱣ ᱥᱟᱱᱟᱭᱮᱫ ᱠᱚᱣᱟ᱾ ᱦᱳᱭ᱾ ᱦᱳᱭ, ᱵᱟᱝ, ᱟᱠᱚ ᱪᱮᱫ ᱞᱮᱠᱟ, ᱚᱠᱟ ᱤᱭᱟᱹᱛᱮ, ᱟᱜᱟᱨ ᱞᱤᱯᱤ ᱛᱮᱠᱚ ᱢᱮᱱᱟ, ᱮᱱᱠᱷᱟᱱ ᱞᱤᱯᱤ ᱛᱮᱞᱮ ᱪᱮᱫ ᱠᱚᱣᱟ᱾ ᱦᱳᱭ᱾ ᱟᱨ ᱯᱷᱟᱥᱴ ᱢᱟ ᱱᱟᱦᱟᱜ ᱫᱮᱵᱽᱱᱟᱜᱚᱨᱤ ᱛᱮᱜᱮ ᱱᱟᱦᱟᱜ ᱯᱟᱲᱦᱟᱣ ᱠᱚᱣᱟᱞᱮ ᱡᱚᱛᱚ ᱦᱚᱲ, ᱪᱮᱫᱟᱜ ᱥᱮ ᱚᱱᱟ ᱛᱮᱫᱚ ᱡᱚᱛᱚ ᱜᱤᱫᱽᱨᱟᱹ ᱜᱮᱠᱚ ᱵᱮᱥ ᱠᱚ ᱵᱩᱡᱷᱟᱹᱣᱟ᱾ ᱪᱮᱫᱟᱜ ᱥᱮ ᱚᱞᱪᱤᱠᱤ ᱫᱚ ᱱᱟᱦᱟᱜ ᱩᱱᱟᱹᱜ ᱞᱚᱜᱚᱱ ᱵᱟᱠᱚ ᱵᱩᱡᱷᱟᱹᱣ ᱫᱟᱲᱮᱭᱟᱜᱼᱟ, ᱚᱱᱟ ᱫᱚ ᱠᱟᱹᱡ ᱠᱟᱹᱡ ᱛᱮ ᱟᱹᱜᱩ ᱦᱩᱭᱩᱜᱼᱟ᱾ ᱚᱱᱟ ᱫᱚ ᱞᱟᱦᱟ ᱠᱷᱚᱱ ᱜᱮ ᱫᱮᱵᱽᱱᱟᱜᱚᱨᱤ ᱜᱮ ᱢᱮᱱᱟᱜᱼᱟ, ᱚᱱᱟᱛᱮ ᱚᱸᱰᱮᱱ ᱠᱚ ᱦᱚᱲ ᱚᱱᱠᱟ ᱠᱚ ᱢᱮᱱᱮᱫ ᱠᱟᱱᱟ᱾ ᱵᱟᱝ, ᱟᱫᱚ ᱚᱱᱟ ᱢᱟ ᱠᱚ ᱢᱮᱱᱮᱫ, ᱢᱮᱱᱠᱷᱟᱱ ᱦᱤᱡᱩᱜ ᱠᱟᱱ ᱫᱤᱱ ᱨᱮ ᱪᱮᱫ ᱵᱷᱟᱜᱤ ᱦᱩᱭ ᱠᱚᱜᱼᱟ? ᱫᱮᱵᱽᱱᱟᱜᱚᱨᱤ ᱛᱮ ᱚᱞ ᱜᱮ ᱥᱟᱱᱛᱟᱞᱤ ᱫᱚ ᱵᱷᱟᱜᱤ ᱦᱩᱭ ᱠᱚᱜᱼᱟ ᱥᱮ ᱚᱞᱪᱤᱠᱤ ᱛᱮ ᱚᱞ ᱵᱷᱟᱜᱤ ᱦᱩᱭ ᱠᱚᱜᱼᱟ? ᱚᱞᱪᱤᱠᱤ ᱛᱮᱜᱮ ᱵᱷᱟᱜᱤ ᱦᱩᱭᱩᱜᱼᱟ, ᱪᱮᱫᱟᱜ ᱥᱮ ᱱᱤᱭᱟᱹ ᱫᱷᱟᱣ ᱡᱟᱦᱟᱸ 8 ᱠᱞᱟᱥ ᱠᱚᱥᱪᱮᱱ ᱛᱟᱦᱮᱸ ᱞᱮᱱᱟ, ᱛᱚ ᱚᱱᱟᱨᱮ ᱵᱮᱠᱚᱨᱚᱱ ᱵᱟᱨᱮ ᱛᱮ ᱱᱟᱜ ᱠᱚ ᱠᱩᱞᱤ ᱞᱮᱫ ᱠᱚᱣᱟ, ᱛᱚ ᱚᱱᱟ ᱦᱤᱱᱫᱤ ᱛᱮᱜᱮ ᱠᱚ ᱴᱨᱟᱱᱥᱞᱮᱴ ᱞᱮᱫᱼᱟ, ᱮᱠᱮᱱ ᱜᱤᱫᱽᱨᱟᱹ ᱵᱟᱠᱚ ᱵᱩᱡᱷᱟᱹᱜ ᱠᱟᱱᱟ ᱚᱠᱟ ᱫᱚ ᱠᱮᱪᱮᱫ ᱟᱲᱟᱝ ᱠᱟᱱᱟ, ᱚᱠᱟ ᱫᱚ ᱨᱟᱦᱟ ᱟᱲᱟᱝ ᱠᱟᱱᱟ᱾ ᱮᱱᱠᱷᱟᱱ ᱚᱱᱟ ᱫᱚ 8 ᱠᱞᱟᱥ ᱠᱷᱚᱱ ᱫᱚ ᱢᱚᱛᱞᱚᱵ ᱚᱞᱪᱤᱠᱤ ᱤᱭᱟᱹ ᱞᱮᱠᱷᱟᱱ ᱫᱚ ᱦᱳᱭ, ᱚᱱᱟᱛᱮ ᱞᱟᱹᱭ ᱞᱮᱠᱚ ᱠᱷᱟᱱ ᱫᱚ ᱵᱮᱥᱚᱜᱚᱜᱼᱟ, ᱚᱸᱰᱮ ᱠᱷᱚᱱ ᱫᱚᱠᱚ ᱮᱦᱚᱵ ᱤᱫᱤᱭᱟ᱾ ᱛᱚᱵᱮ ᱚᱞᱪᱤᱠᱤ ᱢᱟ ᱯᱟᱹᱦᱤᱞ ᱠᱞᱟᱥ ᱠᱷᱚᱱ ᱜᱮ ᱯᱟᱲᱦᱟᱣ ᱦᱩᱭᱩᱜᱼᱟ? ᱦᱳᱭ, ᱯᱟᱹᱦᱤᱞ ᱠᱞᱟᱥ ᱠᱷᱚᱱ᱾ ᱟᱫᱚ ᱢᱟᱲᱟᱝ ᱢᱟ ᱯᱟᱹᱦᱤᱞ ᱠᱞᱟᱥ ᱢᱟᱲᱟᱝ ᱢᱟ ᱵᱟᱠᱚ ᱮᱦᱚᱵ ᱟᱠᱟᱫ ᱫᱚ, ᱯᱟᱹᱦᱤᱞ ᱠᱞᱟᱥ ᱠᱷᱚᱱ ᱜᱮ ᱵᱟᱠᱚ ᱮᱦᱚᱵ ᱟᱠᱟᱫᱼᱟ᱾ ᱮᱦᱚᱵ ᱢᱟ 9, 10 ᱠᱷᱚᱱ ᱜᱮ ᱱᱟᱜ, ᱱᱮ ᱱᱟᱜ ᱫᱤᱱ ᱠᱟᱞᱚᱢ ᱠᱷᱚᱱ 8 ᱨᱮᱜᱮ ᱮᱰᱤᱥᱚᱱᱟᱞ ᱠᱚ ᱫᱚᱦᱚᱭᱮᱫᱼᱟ ᱱᱟᱜ ᱥᱟᱱᱛᱟᱞᱤ᱾ ᱵᱟᱠᱷᱟᱱ ᱤᱱᱟᱹ ᱢᱟᱲᱟᱝ ᱫᱚ 9, 10 ᱜᱮ ᱱᱟᱜ, 9 ᱠᱷᱚᱱ ᱠᱚ ᱮᱦᱚᱵ ᱫᱚ᱾ ᱪᱮᱫ ᱞᱮᱠᱟᱢ ᱯᱮ ᱧᱮᱞ ᱧᱟᱢ ᱮᱫᱟ, ᱵᱚᱞᱮ ᱥᱟᱱᱛᱟᱞᱤ ᱯᱟᱲᱦᱟᱜ ᱞᱟᱹᱜᱤᱫ, ᱚᱞᱪᱤᱠᱤ ᱪᱮᱫ ᱞᱟᱹᱜᱤᱫ ᱟᱵᱚ ᱠᱚᱨᱮᱱ ᱦᱚᱲ ᱨᱟᱹᱥᱠᱟᱹ ᱠᱚ ᱢᱮᱱᱟᱜ ᱠᱚᱣᱟ, ᱢᱚᱛᱞᱚᱵ ᱩᱱᱠᱩᱣᱟᱜ ᱤᱱᱴᱟᱨᱮᱥᱴ ᱯᱮ ᱧᱮᱞ ᱧᱟᱢᱮᱫ ᱠᱟᱱᱟ? ᱤᱱᱴᱟᱨᱮᱥᱴ ᱜᱮᱭᱟ ᱠᱚ ᱡᱚᱛᱚ ᱜᱮ᱾ ᱱᱚᱣᱟ ᱡᱟᱢᱥᱮᱫᱽᱯᱩᱨ ᱠᱟᱱᱟᱞᱮ, ᱡᱟᱢᱥᱮᱫᱽᱯᱩᱨ ᱨᱮᱱ, ᱮᱱᱠᱷᱟᱱ ᱚᱱᱛᱮ ᱫᱚ ᱯᱩᱨᱟᱹ ᱤᱱᱴᱟᱨᱮᱥᱴ ᱜᱮᱭᱟ, ᱚᱱᱛᱮ ᱫᱚᱠᱚ ᱵᱟᱲᱟᱭ ᱜᱮᱭᱟ, ᱦᱳᱭ, ᱪᱮᱫᱚᱜ ᱠᱟᱱ ᱜᱮᱭᱟ ᱠᱚ᱾ ᱦᱳᱭ᱾ ᱟᱞᱮ ᱫᱚ ᱡᱟᱢᱥᱮᱫᱽᱯᱩᱨ᱾ ᱡᱚᱛᱚ ᱡᱟᱢᱥᱮᱫᱽᱯᱩᱨ᱾ ᱟᱨ ᱯᱳᱥᱴᱤᱝ ᱫᱚ ᱦᱩᱭᱩᱜ ᱛᱟᱯᱮᱭᱟ ᱫᱩᱢᱠᱟ? ᱫᱩᱢᱠᱟ᱾ ᱟᱹᱰᱤ ᱵᱷᱟᱜᱮ ᱱᱟᱣᱟ ᱫᱤᱥᱚᱢ ᱯᱮ ᱧᱮᱞ ᱛᱤᱭᱟᱹᱜᱟ᱾ ᱥᱟᱱᱛᱷᱟᱞ ᱯᱟᱨᱜᱟᱱᱟ ᱪᱟᱭᱵᱟᱥᱟ ᱥᱮᱫ ᱠᱷᱚᱱ, ᱱᱚᱛᱮ ᱡᱟᱢᱥᱮᱫᱽᱯᱩᱨ ᱥᱮᱫ ᱠᱷᱚᱱ ᱚᱱᱛᱮ ᱯᱮ ᱪᱟᱞᱟᱜᱼᱟ ᱟᱨ ᱯᱟᱥᱮᱡ ᱚᱞ ᱪᱤᱠᱤ ᱦᱚᱸᱯᱮ ᱯᱟᱥᱱᱟᱣᱟ, ᱱᱚᱣᱟ ᱟᱥ ᱟᱨ ᱩᱢᱤᱫ ᱟᱞᱮᱭᱟᱜ ᱢᱮᱱᱟᱜᱼᱟ᱾ ᱟᱹᱰᱤ ᱨᱟᱹᱥᱠᱟᱹ ᱫᱤᱱ ᱟᱨ ᱟᱹᱰᱤ ᱟᱭᱢᱟ ᱥᱟᱨᱦᱟᱣ᱾ ᱛᱚᱵᱮ ᱛᱤᱦᱤᱧ ᱡᱷᱟᱲᱠᱷᱚᱸᱰ ᱞᱟᱹᱜᱤᱫ ᱟᱹᱰᱤ ᱢᱟᱨᱟᱝ ᱫᱤᱱ ᱠᱟᱱᱟ, ᱟᱨ ᱱᱚᱣᱟ ᱢᱟᱨᱟᱝ ᱫᱤᱱ ᱨᱮ ᱱᱚᱜᱼᱚᱭ ᱯᱮ ᱧᱮᱞᱮᱫ ᱠᱟᱱᱟ ᱡᱮ 3500 ᱥᱤᱠᱥᱚᱠ ᱱᱩᱱᱟᱹᱜ ᱢᱟᱨᱟᱝ ᱥᱚᱝᱠᱷᱭᱟ ᱨᱮ, ᱱᱩᱱᱟᱹᱜ ᱡᱟᱹᱥᱛᱤ ᱥᱚᱝᱠᱷᱭᱟ ᱨᱮ ᱱᱚᱰᱮ ᱛᱤᱦᱤᱧ ᱱᱤᱭᱩᱠᱛᱤ ᱯᱚᱛᱨᱚ ᱠᱚ ᱧᱟᱢ ᱠᱮᱫᱟ᱾ ᱟᱥ ᱢᱮᱱᱟᱜᱼᱟ ᱦᱤᱡᱩᱜ ᱠᱟᱱ ᱫᱤᱱ ᱨᱮ ᱡᱷᱟᱲᱠᱷᱚᱸᱰ ᱨᱮᱭᱟᱜ ᱥᱤᱠᱥᱟ ᱵᱮᱵᱚᱥᱛᱷᱟ ᱨᱮ ᱱᱩᱠᱩᱣᱟᱜ ᱟᱹᱰᱤ ᱢᱟᱨᱟᱝ ᱭᱳᱜᱽᱫᱟᱱ ᱛᱟᱦᱮᱱᱟ᱾ ᱠᱮᱢᱮᱨᱟᱢᱮᱱ ᱵᱤᱠᱟᱥ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱ᱾